ᱥᱟᱹᱜᱩᱱ ᱥᱮᱛᱟᱜ, ᱡᱚᱦᱟᱨ ᱜᱟᱛᱮ ᱠᱚ᱾ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱜᱟᱛᱮ ᱠᱚ, ᱡᱩᱫᱤ ᱫᱩᱱᱤᱭᱟᱹ ᱨᱮ ᱟᱵᱚ ᱥᱟᱠᱥᱮᱥᱯᱷᱩᱞ ᱥᱟᱱᱟᱭᱮᱫ ᱵᱚᱱ ᱠᱷᱟᱡ, ᱛᱟᱦᱞᱮ ᱟᱵᱚ ᱱᱚᱣᱟ ᱫᱩᱱᱤᱭᱟᱹ ᱫᱷᱟᱹᱨᱛᱤ ᱨᱮ ᱱᱮᱜᱮᱴᱤᱵᱷᱤᱴᱤ ᱠᱷᱚᱡ, ᱵᱟᱝᱠᱷᱟᱡ ᱱᱮᱜᱮᱴᱤᱵᱷᱤᱴᱤ ᱦᱚᱲ ᱡᱟᱦᱟᱸᱭ ᱢᱮᱱᱟᱜ ᱠᱚᱣᱟ, ᱩᱱᱠᱩ ᱠᱷᱚᱡ ᱥᱟᱦᱟ ᱨᱮ ᱛᱟᱦᱮᱸ ᱦᱩᱭᱩᱜ ᱛᱟᱵᱚᱱᱟ᱾ ᱯᱨᱚᱛᱤ ᱢᱩᱦᱩᱨᱛᱚ, ᱯᱨᱚᱛᱤ ᱯᱚᱫᱚᱠᱷᱮᱯ ᱨᱮ ᱱᱚᱝᱠᱟᱱ ᱦᱚᱲ ᱵᱚᱱ ᱧᱟᱢ ᱠᱚᱣᱟ, ᱡᱟᱦᱟᱸᱭ ᱟᱵᱚᱣᱟᱜ ᱠᱟᱹᱢᱤ ᱨᱮ ᱵᱟᱫᱷᱟ ᱦᱤᱥᱟᱹᱵ ᱛᱮ, ᱵᱟᱝᱠᱷᱟᱡ ᱟᱵᱚ ᱵᱟᱵᱚᱱ ᱠᱟᱹᱢᱤ ᱫᱟᱲᱮᱭᱟᱜᱼᱟ, ᱚᱱᱠᱟᱱᱟᱜ ᱰᱤᱢᱳᱴᱤᱵᱷᱮᱴ ᱠᱚ ᱵᱚᱱᱟ ᱠᱚ᱾ ᱛᱮᱦᱮᱧ ᱫᱚ ᱱᱚᱝᱠᱟᱱᱟᱜ ᱜᱮ ᱢᱤᱫᱴᱟᱝ ᱥᱟᱫᱷᱟᱨᱚᱱ ᱢᱤᱫᱴᱟᱝ ᱠᱟᱹᱦᱱᱤᱧ ᱞᱟᱹᱭ ᱟᱵᱚᱱᱟ᱾ ᱟᱵᱚᱣᱟᱜ ᱡᱤᱭᱚᱱ ᱰᱟᱦᱟᱨ ᱥᱟᱢᱟᱝ ᱥᱮᱫ ᱢᱟᱲᱟᱝ ᱤᱫᱤᱛᱮ ᱟᱹᱰᱤᱴᱟᱜ ᱥᱟᱦᱟᱡᱽᱡᱚ ᱵᱚᱱᱟᱭ᱾ ᱠᱟᱹᱦᱱᱤ ᱫᱚ ᱱᱚᱝᱠᱟᱱᱟᱜ ᱠᱟᱱᱟ, ᱢᱤᱫᱴᱟᱝ ᱯᱟᱦᱟᱲ ᱫᱷᱟᱨᱮ ᱨᱮ ᱵᱟᱹᱨᱩ ᱰᱟᱝ ᱠᱚ ᱛᱟᱦᱮᱱ ᱛᱟᱦᱮᱸᱫ᱾ ᱩᱱᱠᱩ ᱵᱟᱹᱨᱩ ᱰᱟᱝ ᱢᱤᱫ ᱫᱤᱱ ᱦᱤᱞᱳᱜ ᱢᱤᱴᱤᱝ ᱠᱟᱛᱮᱫ ᱢᱤᱫᱴᱟᱝ ᱥᱤᱫᱽᱫᱷᱟᱱᱛᱚ ᱠᱮᱜᱼᱟ ᱠᱚ, ᱱᱚᱣᱟ ᱵᱩᱨᱩ ᱨᱮ ᱚᱠᱚᱭᱮ ᱫᱮᱡᱚᱜᱼᱟ, ᱩᱱᱤ ᱢᱤᱫᱴᱟᱝ ᱯᱩᱨᱚᱥᱠᱟᱨ ᱠᱚ ᱮᱢᱟᱭᱟ, ᱥᱟᱶᱛᱮ ᱟᱭᱢᱟ ᱮᱱᱟᱢ ᱠᱚ ᱮᱢᱟᱭᱟ᱾ ᱚᱱᱟ ᱦᱤᱥᱟᱹᱵ ᱛᱮ ᱵᱩᱨᱩ ᱨᱤᱱ ᱥᱟᱱᱟᱢ ᱵᱟᱹᱨᱩ ᱰᱟᱝ ᱢᱤᱫ ᱴᱷᱮᱡ ᱡᱟᱣᱨᱟ ᱠᱟᱛᱮᱫ ᱵᱩᱨᱩ ᱨᱮ ᱫᱮᱡᱚᱜ ᱞᱮᱠᱟ ᱠᱚ ᱨᱤᱠᱟᱹ ᱠᱮᱜᱼᱟ᱾ ᱮᱵᱟᱨ ᱚᱱᱟ ᱵᱩᱨᱩ ᱨᱮ ᱫᱮᱡ ᱥᱚᱢᱚᱭ ᱠᱤᱪᱷᱩ ᱡᱚᱱ, ᱯᱨᱟᱭ 50% ᱨᱮᱴᱚ ᱫᱚ ᱧᱮᱞ ᱵᱟᱲᱟ ᱠᱟᱛᱮᱫ ᱜᱮᱠᱚ, ᱩᱱᱠᱩ ᱫᱚᱠᱚ ᱥᱤᱫᱽᱫᱷᱟᱱᱛᱚ ᱠᱮᱜᱼᱟ, ᱱᱚᱣᱟ ᱫᱚ ᱚᱥᱚᱢᱵᱷᱚᱵ, ᱱᱚᱣᱟ ᱠᱟᱹᱢᱤ ᱫᱚ ᱵᱟᱝ ᱜᱟᱱᱚᱜᱼᱟ, ᱱᱚᱣᱟ ᱵᱩᱨᱩ ᱫᱚ ᱫᱮᱡ ᱵᱟᱝ ᱜᱟᱱᱚᱜᱼᱟ᱾ ᱮᱵᱟᱨ ᱡᱟᱦᱟᱸᱭ ᱠᱚᱠᱚ ᱢᱚᱱᱮ ᱞᱮᱜᱼᱟ ᱡᱮ ᱪᱮᱥᱴᱟ ᱠᱟᱛᱮ ᱧᱮᱞᱟᱹᱧ, ᱩᱱᱠᱩ ᱦᱚᱸᱠᱚ ᱞᱟᱹᱭᱟᱫ ᱠᱚᱣᱟ ᱡᱮ ᱱᱚᱣᱟ ᱫᱚ ᱚᱥᱚᱢᱵᱷᱚᱵ, ᱟᱵᱚ ᱯᱚᱠᱠᱷᱮ ᱱᱚᱣᱟ ᱵᱩᱨᱩ ᱫᱮᱡ ᱫᱚ ᱥᱚᱢᱵᱷᱚᱵ ᱫᱚ ᱵᱟᱝᱟ᱾ ᱚᱱᱟ ᱠᱷᱟᱹᱛᱤᱨ ᱩᱱᱠᱩ ᱫᱚ ᱪᱮᱥᱴᱟ ᱜᱮ ᱵᱟᱠᱚ ᱪᱮᱥᱴᱟ ᱞᱮᱜᱼᱟ, ᱰᱤᱢᱳᱴᱤᱵᱷᱮᱴ ᱠᱮᱫ ᱠᱚᱣᱟ ᱠᱚ᱾ ᱡᱟᱦᱟᱸᱭ ᱠᱚᱠᱚ ᱪᱮᱥᱴᱟᱭᱮᱫ ᱛᱟᱦᱮᱸᱫ, ᱩᱱᱠᱩ ᱦᱚᱸᱠᱚ ᱰᱤᱢᱳᱴᱤᱵᱷᱮᱴ ᱠᱮᱫ ᱠᱚᱣᱟ᱾ ᱮᱵᱟᱨ ᱚᱱᱠᱟᱱᱤᱡ ᱜᱮ ᱢᱤᱫᱴᱟᱝ ᱵᱟᱹᱨᱩᱰᱟᱝ ᱥᱮ ᱨᱮᱴᱚ, ᱩᱱᱤ ᱫᱚ ᱱᱚᱣᱟ ᱠᱚ ᱠᱟᱛᱷᱟ ᱵᱟᱝ ᱟᱸᱡᱚᱢ ᱠᱟᱛᱮᱫ ᱜᱮ ᱩᱱᱤ ᱫᱚ ᱫᱮᱡ ᱨᱮᱭᱟᱜ ᱮ ᱨᱤᱠᱟᱹ ᱠᱮᱜᱼᱟ᱾ ᱮᱵᱚᱝ ᱯᱨᱚᱪᱩᱨ ᱯᱚᱨᱤᱥᱨᱚᱢ ᱠᱟᱛᱮᱫ ᱵᱟᱨ ᱯᱮ ᱫᱷᱟᱣ ᱯᱷᱮᱞᱤᱭᱚᱨ ᱯᱚᱨ ᱦᱚᱸ ᱩᱱᱤ ᱫᱚ ᱪᱮᱛᱟᱱ ᱥᱮᱫ ᱜᱮ ᱨᱟᱠᱟᱵ ᱨᱮᱭᱟᱜ ᱮ ᱨᱤᱠᱟᱹ ᱠᱮᱜᱼᱟ᱾ ᱮᱵᱟᱨ ᱦᱟᱯ ᱫᱷᱟᱹᱨᱤᱡ ᱪᱟᱞᱟᱣ ᱯᱚᱨᱮ ᱯᱟᱹᱪᱷᱞᱟᱹ ᱥᱮᱫ ᱡᱚᱠᱷᱚᱱᱮ ᱠᱚᱭᱚᱜᱟ, ᱧᱮᱞ ᱠᱚᱣᱟ ᱚᱠᱚᱭ ᱦᱚᱸ ᱵᱟᱹᱱᱩᱜ ᱠᱚᱣᱟ᱾ ᱮᱵᱟᱨ ᱟᱨᱦᱚᱸ ᱨᱟᱹᱥᱠᱟᱹᱭ ᱵᱩᱡᱷᱟᱹᱣ ᱠᱮᱜᱼᱟ᱾ ᱚᱱᱠᱟ ᱛᱟᱲᱟᱢ ᱛᱟᱲᱟᱢ ᱛᱮ, ᱛᱟᱲᱟᱢ ᱛᱟᱲᱟᱢ ᱛᱮ ᱮᱠᱫᱚᱢ ᱯᱷᱟᱭᱱᱟᱞᱤ ᱮᱠᱫᱚᱢ ᱯᱟᱦᱟᱲ ᱪᱮᱛᱟᱱᱮ ᱫᱮᱡ ᱮᱱᱟ᱾ ᱫᱮᱡ ᱠᱟᱛᱮ ᱠᱷᱩᱵ ᱠᱷᱩᱥᱤ ᱨᱟᱹᱥᱠᱟᱹᱭ ᱵᱩᱡᱷᱟᱹᱣ ᱠᱮᱜᱼᱟ ᱡᱮ ᱡᱟᱦᱟᱸᱭ ᱮᱴᱟᱜ ᱦᱚᱲ ᱵᱟᱠᱚ ᱠᱚᱨᱟᱣ ᱫᱟᱲᱮᱭᱟᱫᱟ, ᱟᱡ ᱮ ᱠᱚᱨᱟᱣ ᱠᱮᱜᱼᱟ᱾ ᱮᱵᱟᱨ ᱩᱱᱤ ᱫᱚ ᱨᱩᱣᱟᱹᱲ ᱦᱮᱡ ᱮᱱᱟ, ᱟᱬᱜᱚ ᱦᱮᱡ ᱮᱱᱟᱭ᱾ ᱟᱬᱜᱚ ᱦᱮᱡ ᱯᱚᱨᱮ ᱚᱱᱟ ᱵᱩᱨᱩ ᱨᱤᱱ ᱥᱟᱱᱟᱢ ᱨᱮᱴᱚ ᱛᱮ ᱩᱱᱤ ᱠᱚ ᱥᱟᱨᱦᱟᱣ ᱠᱚ ᱪᱟᱞ ᱟᱫᱮᱭᱟ, ᱢᱮᱛᱟ ᱫᱮᱭᱟ ᱠᱚ, "ᱵᱟ, ᱵᱟ, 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 ᱫᱟᱨᱩᱱ, ᱟᱹᱰᱤ ᱵᱷᱟᱹᱜᱤᱢ ᱠᱟᱹᱢᱤ ᱟᱠᱟᱜᱼᱟ, ᱠᱤᱱᱛᱩ ᱱᱚᱣᱟ ᱠᱟᱹᱢᱤ ᱟᱢ ᱪᱤᱠᱟᱹᱛᱮᱢ ᱠᱚᱨᱟᱣ ᱠᱮᱜᱼᱟ?" ᱩᱱ ᱡᱚᱠᱷᱚᱡ ᱩᱱᱤ ᱞᱟᱹᱭᱮᱜᱼᱟᱭ, "ᱟᱯᱮ ᱪᱮᱫ ᱠᱚᱯᱮ ᱨᱚᱯᱚᱲᱮᱱᱟ, ᱤᱧ ᱫᱚ ᱵᱟᱹᱧ ᱟᱸᱡᱚᱢ ᱟᱠᱟᱜᱼᱟ, ᱠᱟᱨᱚᱱ ᱤᱧ ᱫᱚ ᱞᱩᱛᱩᱨ ᱛᱤᱧ ᱠᱷᱟᱴᱚ ᱜᱮᱭᱟ, ᱥᱮᱧ ᱠᱟᱞᱟ ᱜᱮᱭᱟ᱾ ᱮᱵᱟᱨ ᱱᱚᱣᱟ ᱠᱟᱹᱦᱱᱤ ᱜᱟᱛᱮ ᱠᱚ, ᱱᱚᱣᱟ ᱦᱩᱰᱤᱧ ᱦᱩᱰᱤᱧ ᱠᱟᱹᱦᱱᱤ ᱠᱤᱱᱛᱩ ᱟᱵᱚ ᱡᱤᱭᱚᱱ ᱨᱮ ᱟᱹᱰᱤ ᱢᱟᱨᱟᱝ ᱢᱟᱱᱮ ᱥᱤᱠᱷᱱᱟᱹᱛ ᱮ ᱮᱢᱟ ᱵᱚᱱᱟ᱾ ᱟᱵᱚᱣᱟᱜ ᱫᱩᱱᱤᱭᱟᱹ ᱫᱷᱟᱹᱨᱛᱤ ᱨᱮ ᱟᱭᱢᱟ ᱜᱚᱴᱟᱝ ᱱᱚᱝᱠᱟ ᱦᱚᱲ ᱢᱮᱱᱟᱜ ᱠᱚᱣᱟ, ᱡᱟᱦᱟᱸᱭ ᱟᱵᱚᱣᱟᱜ ᱠᱟᱹᱢᱤ ᱨᱮ ᱵᱟᱫᱷᱟ ᱠᱚ ᱮᱢᱟ ᱵᱚᱱᱟ᱾ ᱟᱠᱚ ᱢᱟ ᱵᱟᱠᱚ ᱠᱚᱨᱟᱣᱟ, ᱟᱢ ᱡᱩᱫᱤ ᱠᱚᱨᱟᱣ ᱨᱮᱭᱟᱜ ᱢᱤᱫᱴᱟᱝ ᱯᱨᱚᱪᱮᱥᱴᱟᱭ ᱠᱷᱟᱡ ᱮᱢ, ᱚᱸᱰᱮ ᱠᱷᱚᱡ ᱦᱚᱸ ᱟᱵᱚ ᱵᱟᱫᱷᱟ ᱨᱮᱭᱟᱜ ᱠᱚ ᱪᱮᱥᱴᱟᱭᱟ᱾ ᱛᱚ ᱜᱟᱛᱮ ᱠᱚ, ᱱᱚᱜᱼᱚ ᱱᱚᱝᱠᱟᱱ ᱦᱚᱲ ᱠᱷᱚᱡ ᱫᱚ ᱡᱷᱟᱹᱞ ᱨᱮ ᱛᱟᱦᱮᱱ ᱛᱟᱵᱚᱱ ᱯᱮ᱾ ᱡᱤᱵᱚᱱ ᱨᱮ ᱟᱹᱰᱤ ᱠᱤᱪᱷᱩ ᱢᱤᱫᱴᱟᱝ ᱡᱤᱵᱚᱱ ᱨᱮᱜᱮ ᱠᱚᱨᱟᱣ ᱜᱟᱱᱚᱜᱼᱟ᱾ ᱰᱤᱥᱤᱯᱞᱤᱱ ᱚᱭᱮᱛᱮ ᱛᱟᱲᱟᱢ ᱠᱟᱛᱮᱫ ᱟᱵᱚᱣᱟᱜ ᱡᱤᱭᱚᱱ ᱨᱮᱭᱟᱜ ᱡᱟᱦᱟᱸ ᱠᱩᱠᱢᱩ ᱵᱚᱱ ᱯᱩᱨᱟᱹᱣ ᱢᱟ᱾ ᱢᱟ ᱮᱱᱠᱷᱟᱱ ᱟᱨ ᱢᱤᱫ ᱫᱷᱟᱣ ᱥᱟᱱᱟᱢ ᱠᱚᱜᱮ ᱡᱚᱦᱟᱨ᱾ ᱛᱚ ᱱᱚᱝᱠᱟᱱᱟᱜ ᱢᱳᱴᱤᱵᱷᱮᱥᱚᱱ ᱯᱨᱚᱛᱤᱫᱤᱱ ᱥᱮᱛᱟᱜ ᱟᱸᱡᱚᱢ ᱠᱷᱟᱡ ᱵᱚᱱ ᱱᱚᱣᱟ ᱪᱮᱱᱮᱞ ᱵᱚᱱ ᱥᱟᱵᱥᱠᱨᱟᱭᱤᱵ ᱠᱟᱜ ᱢᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾